ᱡᱚᱦᱟᱨ ᱜᱮ ᱥᱟᱱᱟᱢ ᱠᱚ, ᱛᱮᱦᱮᱧᱟᱜ ᱱᱟᱣᱟ ᱵᱷᱤᱰᱤᱭᱳ ᱨᱮ ᱟᱯᱮᱭᱟᱜ ᱥᱟᱹᱜᱩᱱ ᱫᱟᱨᱟᱢ᱾ ᱛᱮᱦᱮᱧᱟᱜ ᱵᱷᱤᱰᱤᱭᱳ ᱨᱮᱫᱚ ᱵᱚᱱ ᱧᱮᱞᱟ ᱠᱤᱪᱷᱩ ᱜᱟᱱ ᱥᱚᱨᱴ ᱠᱚᱥᱪᱮᱱ ᱮᱱᱰ ᱮᱱᱥᱟᱨ, ᱚᱱᱟ ᱠᱚ ᱞᱟᱹᱭᱛᱮ ᱠᱤᱪᱷᱩ ᱵᱚᱱ ᱜᱟᱞᱚᱪᱟ᱾ ᱛᱟᱦᱞᱮ ᱪᱚᱞᱚ ᱠᱚᱥᱪᱮᱱ ᱥᱮᱱ ᱜᱮᱵᱚᱱ ᱢᱟᱲᱟᱝ ᱞᱮᱱ ᱜᱮ᱾ ᱯᱩᱭᱞᱩ ᱠᱩᱠᱞᱤ, ᱵᱷᱟᱥᱟ ᱵᱤᱜᱽᱜᱟᱱ ᱞᱮᱠᱟᱛᱮ ᱚᱞᱪᱤᱠᱤ ᱟᱨ ᱨᱳᱢᱟᱱ ᱞᱤᱯᱤ ᱫᱚ ᱚᱠᱟ ᱞᱤᱯᱤ ᱛᱷᱚᱠ ᱨᱮ ᱦᱮᱡ ᱫᱟᱲᱮᱭᱟᱜᱼᱟ? ᱛᱮᱞᱟ, ᱪᱤᱛᱨᱚᱢᱩᱞᱚᱠ ᱞᱤᱯᱤ ᱨᱮ᱾ ᱢᱟᱭᱟᱡᱟᱞ ᱯᱩᱛᱷᱤ ᱨᱮ ᱨᱩᱯᱱᱟᱨᱟᱭᱚᱱ ᱴᱩᱰᱩ ᱫᱚ ᱚᱠᱟ ᱠᱟᱹᱦᱱᱤ ᱚᱞ ᱟᱠᱟᱫᱟᱭ? ᱛᱮᱞᱟ, ᱫᱩᱯᱩᱞᱟᱹᱲ᱾ ᱦᱟᱯᱲᱟᱢ ᱠᱚᱣᱟᱜ ᱨᱟᱭᱨᱤᱛ ᱞᱮᱠᱟᱛᱮ ᱯᱚᱨᱜᱚᱱᱟ ᱨᱮᱱᱟᱜ ᱜᱟᱹᱠᱷᱩᱲᱤ ᱫᱚ ᱪᱤᱞᱤ ᱠᱚ ᱢᱮᱛᱟᱭᱟ? ᱛᱮᱞᱟ, ᱪᱟᱠᱞᱟᱫᱟᱨ᱾ ᱫᱷᱚᱱᱟᱭ ᱵᱟᱥᱠᱮ ᱦᱟᱜ ᱚᱞ ᱵᱟᱵᱟ ᱛᱤᱞᱠᱟᱹ ᱢᱟᱹᱡᱷᱤ ᱟᱨ ᱢᱚᱝᱜᱚᱞᱯᱩᱨ, ᱱᱚᱣᱟ ᱫᱚ ᱛᱤᱥ ᱪᱷᱟᱯᱟ ᱞᱮᱱᱟ? ᱛᱮᱞᱟ, ᱤᱝᱨᱮᱡᱤ 1970 ᱥᱟᱞ ᱨᱮ᱾ ᱠᱩᱠᱞᱤ, ᱯᱚᱫᱽᱫᱚ ᱥᱚᱝᱜᱨᱚᱦᱚ ᱯᱩᱛᱷᱤ ᱨᱮ ᱴᱷᱟᱠᱩᱨ ᱯᱨᱚᱥᱟᱫᱽ ᱢᱩᱨᱢᱩᱣᱟᱜ ᱚᱱᱚᱬᱦᱮ ᱫᱚ ᱪᱮᱫ? ᱛᱮᱞᱟ, ᱢᱟᱱᱟ ᱚᱠᱛᱚ᱾ ᱛᱤᱠᱤᱱ ᱛᱟᱨᱟᱥᱤᱧ ᱛᱟᱹᱠᱤᱡ ᱛᱟᱯᱟᱢ ᱞᱟᱝ ᱛᱟᱯᱟᱝᱜᱮᱱᱟ, ᱪᱮᱫ ᱚᱞᱚᱝᱠᱟᱨ? ᱛᱮᱞᱟ, ᱚᱱᱩᱯᱨᱟᱥ ᱚᱞᱚᱝᱠᱟᱨ᱾ ᱥᱮᱪᱮᱫ ᱚᱱᱚᱬᱦᱮ ᱚᱠᱚᱭᱮ ᱚᱞ ᱟᱠᱟᱫᱟ? ᱛᱮᱞᱟ, ᱥᱮᱢᱪᱚᱨᱚᱱ ᱴᱩᱰᱩᱭ ᱚᱞ ᱟᱠᱟᱫᱟ᱾ ᱡᱷᱟᱹᱞᱤ ᱠᱟᱹᱦᱱᱤ ᱫᱚ ᱚᱠᱚᱭᱮ ᱚᱞ ᱟᱠᱟᱫᱟ? ᱛᱮᱞᱟ, ᱵᱟᱵᱩᱞᱟᱞ ᱢᱩᱨᱢᱩ ᱟᱹᱫᱤᱵᱟᱹᱥᱤᱭ ᱚᱞ ᱟᱠᱟᱫᱟ᱾ ᱦᱟᱲᱢᱟᱡᱽ ᱵᱷᱤᱞᱮᱡᱽ ᱫᱚ ᱚᱠᱚᱭᱮ ᱚᱞ ᱟᱠᱟᱫᱟ? ᱛᱮᱞᱟ, ᱨᱮᱵᱷᱟᱨᱮᱱᱰ ᱟᱨ ᱠᱟᱥᱴᱤᱭᱟᱨᱥ ᱮ ᱚᱞ ᱟᱠᱟᱫᱟ᱾ ᱠᱩᱠᱞᱤ, ᱯᱮ ᱯᱟᱹᱭ ᱪᱟᱣᱞᱮ ᱠᱟᱹᱦᱱᱤ ᱫᱚ ᱚᱠᱟ ᱥᱟᱞ ᱨᱮ ᱪᱷᱟᱯᱟ ᱟᱠᱟᱱᱟ? ᱛᱮᱞᱟ, 1989 ᱥᱟᱞ ᱨᱮ᱾ ᱚᱦᱚᱧ ᱥᱟᱦᱟᱣ ᱠᱮᱭᱟ ᱠᱟᱹᱦᱱᱤ ᱨᱮᱱ ᱚᱱᱚᱞᱤᱭᱟᱹ ᱫᱚ ᱚᱠᱚᱭ? ᱛᱮᱞᱟ, ᱫᱤᱵᱮᱱᱫᱨᱚ ᱴᱩᱰᱩ᱾ ᱢᱟᱭᱟᱡᱟᱞ ᱯᱩᱛᱷᱤ ᱨᱮ ᱱᱚᱣᱟ ᱠᱟᱹᱦᱱᱤ ᱦᱮᱱᱟᱜ ᱟᱠᱟᱫᱼᱟ᱾ ᱵᱟᱵᱩᱞᱟᱞ ᱢᱩᱨᱢᱩᱣᱟᱜ ᱡᱟᱱᱟᱢ ᱫᱚ ᱛᱤᱥ? ᱛᱮᱞᱟ, 12 ᱡᱟᱱᱩᱣᱟᱨᱤ 1939 ᱥᱟᱞ᱾ ᱜᱟᱞᱟᱝ ᱢᱟᱞᱟ ᱯᱩᱛᱷᱤ ᱫᱚ ᱚᱠᱚᱭᱟᱜ ᱪᱮᱫ ᱯᱩᱛᱷᱤ ᱠᱟᱱᱟ? ᱛᱮᱞᱟ, ᱯᱨᱚᱯᱷᱮᱥᱚᱨ ᱫᱤᱜᱚᱢᱵᱚᱨ ᱦᱟᱸᱥᱫᱟᱦᱟᱜ ᱚᱱᱚᱞ ᱯᱩᱛᱷᱤ ᱠᱟᱱᱟ᱾ ᱥᱟᱶᱛᱟᱞᱤ ᱥᱟᱦᱤᱛᱛᱚ ᱯᱩᱛᱷᱤ ᱨᱮ ᱦᱟᱯᱲᱟᱢ ᱠᱚᱣᱟᱜ ᱠᱟᱹᱦᱱᱤ ᱯᱩᱱᱭᱟ ᱜᱟᱛᱮ ᱨᱮᱫᱚ ᱪᱤᱞᱤ ᱡᱟᱱᱣᱟᱨ ᱢᱮᱱᱟᱜ ᱠᱚᱣᱟ? ᱛᱮᱞᱟ, ᱥᱮᱛᱟ, ᱥᱤᱢ, ᱯᱩᱥᱤ ᱟᱨ ᱜᱟᱫᱷᱟ᱾ ᱢᱤᱫᱴᱟᱝ ᱦᱚᱲ ᱠᱟᱹᱦᱱᱤ ᱯᱩᱛᱷᱤ ᱫᱚ ᱚᱠᱟ ᱥᱟᱞ ᱨᱮ ᱪᱷᱟᱯᱟ ᱞᱮᱱᱟ? ᱛᱮᱞᱟ, 1987 ᱥᱟᱞ ᱨᱮ ᱪᱷᱟᱯᱟ ᱞᱮᱱᱟ᱾ ᱡᱤᱭᱚᱱ ᱨᱮᱱᱟᱜ ᱟᱥᱚᱞ ᱛᱮᱛᱮᱫ ᱫᱚ ᱫᱟᱜ ᱠᱟᱱᱟ᱾ ᱥᱤᱨᱡᱚᱱ ᱜᱟᱭᱟᱱ ᱯᱩᱛᱷᱤ ᱨᱮ ᱱᱚᱣᱟ ᱠᱟᱛᱷᱟ ᱫᱚ ᱚᱠᱚᱭᱮ ᱢᱮᱱ ᱟᱠᱟᱫᱟ? ᱛᱮᱞᱟ, ᱨᱤᱢᱤᱞᱮ ᱢᱮᱱ ᱟᱠᱟᱫᱟ᱾ ᱠᱟᱹᱴᱤᱡ ᱧᱮᱞᱛᱮ ᱟᱞᱮ ᱫᱚᱢ ᱯᱚᱥᱲᱟᱭᱮᱫ ᱞᱮᱭᱟ, ᱟᱢ ᱠᱷᱚᱱ ᱯᱟᱪᱮᱫ ᱡᱟᱦᱟᱱᱟᱜ ᱛᱮᱫᱚᱞᱮ ᱢᱟᱨᱟᱝ ᱜᱮᱪᱚᱝ᱾ ᱥᱟᱱᱛᱟᱲᱤ ᱦᱚᱲ ᱠᱟᱹᱦᱱᱤ ᱨᱮ ᱱᱚᱣᱟ ᱫᱚ ᱚᱠᱚᱭᱮ ᱢᱮᱱ ᱟᱠᱟᱫᱟ? ᱛᱮᱞᱟ, ᱱᱚᱣᱟ ᱫᱚ ᱢᱩᱡ ᱟᱜ ᱠᱟᱛᱷᱟ ᱠᱟᱱᱟ᱾ ᱪᱮᱦᱨᱟ ᱜᱮ ᱥᱟᱹᱨᱤᱭᱟ, ᱥᱟᱹᱨᱤ ᱜᱮ ᱪᱮᱦᱨᱟᱦᱟ, ᱚᱱᱟ ᱫᱚ ᱥᱟᱱᱟᱢ ᱠᱚ ᱞᱟᱹᱜᱤᱫ᱾ ᱱᱚᱣᱟ ᱠᱟᱛᱷᱟ ᱫᱚ ᱚᱠᱚᱭᱟᱜ? ᱛᱮᱞᱟ, ᱤᱝᱨᱮᱡᱽ ᱠᱚᱵᱤ ᱠᱤᱴᱥ ᱟᱜ᱾ ᱱᱮᱠᱥᱴ, ᱜᱚᱲᱟᱵᱟᱲᱤ ᱰᱮᱢ ᱛᱚᱞ ᱠᱟᱛᱮ ᱟᱭᱢᱟ ᱟᱛᱳ ᱰᱩᱵᱩᱡ ᱟᱫ ᱟᱠᱟᱱᱟ᱾ ᱚᱱᱟ ᱠᱚᱨᱮᱱᱟᱜ ᱢᱤᱫ ᱵᱟᱨ ᱟᱛᱳ ᱧᱩᱛᱩᱢ ᱪᱮᱫ ᱠᱚ? ᱛᱮᱞᱟ, ᱵᱚᱥᱚᱱᱛᱚᱯᱩᱨ, ᱱᱟᱨᱠᱳᱞᱤ, ᱴᱩᱢᱟᱹᱝ, ᱜᱚᱥᱟᱭᱰᱤ, ᱞᱟᱜᱽᱰᱤ, ᱯᱩᱨᱰᱤ, ᱵᱚᱱᱥᱳᱞ, ᱵᱚᱱᱜᱮᱲᱤᱭᱟ, ᱫᱩᱫᱷᱤᱭᱟ ᱡᱷᱚᱨᱱᱟ, ᱠᱷᱩᱫᱤᱭᱟᱯᱟᱲᱟ, ᱞᱟᱠᱲᱟᱠᱩᱸᱫᱤ, ᱵᱮᱣᱪᱟ, ᱡᱮᱞᱮᱧ ᱜᱟᱰᱟ, ᱵᱟᱹᱨᱩᱜᱷᱩᱴᱩ, ᱱᱤᱞᱜᱤᱨᱤ, ᱜᱚᱲᱟᱵᱟᱲᱤ, ᱨᱟᱡᱽᱰᱚᱞᱤ, ᱡᱟᱹᱲᱩᱣᱟᱹ ᱵᱟᱸᱫᱷ, ᱤᱪᱟᱹᱜ ᱢᱟᱨᱟ, ᱡᱷᱟᱯᱟᱱᱰᱤ ᱟᱨ ᱟᱭᱢᱟ ᱟᱛᱳ᱾ ᱚᱠᱟ ᱥᱟᱞ ᱨᱮ All India Santali Writers Association ᱛᱮᱭᱟᱨ ᱟᱠᱟᱱᱟ? ᱛᱮᱞᱟ, 1987 ᱥᱟᱞ ᱨᱮ ᱛᱮᱭᱟᱨ ᱟᱠᱟᱱᱟ᱾ ᱨᱟᱢᱪᱟᱸᱫᱽ ᱢᱩᱨᱢᱩ ᱥᱟᱫᱷᱩ ᱢᱮᱱᱛᱮ ᱚᱠᱚᱭᱮ ᱧᱩᱛᱩᱢ ᱟᱠᱟᱫᱮᱭᱟ? ᱛᱮᱞᱟ, ᱨᱟᱡᱽᱡᱚᱯᱟᱞ ᱠᱳᱭᱞᱟᱥ ᱠᱟᱴᱩᱡ ᱜᱚᱢᱠᱮ 1948 ᱠᱷᱚᱱ 1951 ᱵᱷᱤᱛᱨᱤ ᱨᱮ᱾ ᱜᱟᱢ ᱠᱟᱹᱦᱱᱤ ᱫᱚ ᱛᱤᱱᱟᱹᱜ ᱞᱮᱠᱟᱱᱟ? ᱛᱮᱞᱟ, ᱥᱟᱫᱷᱟᱨᱚᱱᱛᱚ ᱜᱟᱢ ᱠᱟᱹᱦᱱᱤ ᱫᱚ ᱢᱚᱬᱮ ᱛᱷᱟᱨ ᱛᱮ ᱦᱟᱹᱴᱤᱧ ᱟᱠᱟᱱᱟ, ᱡᱮᱞᱮᱠᱟ ᱢᱤᱫ ᱫᱚ ᱱᱟᱜᱟᱢ ᱟᱱᱟᱜ ᱥᱮ ᱳᱭᱛᱤᱦᱟᱥᱤᱠ, ᱵᱟᱨ ᱫᱚ ᱥᱟᱶᱛᱟ ᱟᱱᱟᱜ ᱥᱮ ᱥᱟᱢᱟᱡᱤᱠ, ᱯᱮ ᱫᱚ ᱨᱟᱡᱽᱟᱹᱨᱤ ᱟᱱᱟᱜ ᱥᱮ ᱨᱟᱡᱽᱱᱳᱭᱛᱤᱠ, ᱯᱩᱱ ᱫᱚ ᱢᱚᱱᱮᱭᱟᱱᱟᱜ ᱥᱮ ᱢᱚᱱᱚᱥᱛᱟᱛᱛᱤᱠ, ᱢᱚᱬᱮ ᱫᱚ ᱴᱚᱴᱷᱟ ᱟᱱᱟᱜ ᱥᱮ ᱟᱧᱪᱚᱞᱤᱠ᱾ ᱱᱚᱣᱟ ᱵᱮᱜᱚᱨ ᱟᱨᱦᱚᱸ ᱦᱟᱹᱴᱤᱧ ᱜᱟᱱᱚᱜᱼᱟ᱾ ᱚᱠᱟ ᱮᱱᱮᱡ ᱥᱮᱨᱮᱧ 12 ᱪᱟᱸᱫᱚ ᱜᱮ ᱦᱩᱭᱩᱜᱼᱟ? ᱛᱮᱞᱟ, ᱞᱟᱜᱽᱲᱮ ᱮᱱᱮᱡ ᱥᱮᱨᱮᱧ 12 ᱪᱟᱸᱫᱚ ᱜᱮ ᱦᱩᱭᱩᱜᱼᱟ᱾ ᱟᱛᱳ ᱚᱲᱟᱜ ᱜᱟᱢᱟᱢ ᱫᱚ ᱚᱠᱚᱭᱟᱜ ᱚᱞ ᱠᱟᱱᱟ? ᱛᱮᱞᱟ, ᱢᱟᱱᱚᱛᱟᱱ ᱰᱚᱢᱟᱱ ᱦᱟᱸᱥᱫᱟᱜ ᱟᱜ ᱚᱞ ᱠᱟᱱᱟ᱾ ᱢᱟᱱᱩᱢᱚᱛᱤ ᱜᱟᱢᱟᱢ ᱯᱩᱛᱷᱤ ᱨᱮᱱ ᱚᱱᱚᱞᱤᱭᱟᱹ ᱫᱚ ᱚᱠᱚᱭ? ᱛᱮᱞᱟ, ᱢᱟᱱᱚᱛᱟᱱ ᱪᱚᱱᱫᱨᱚ ᱢᱳᱦᱚᱱ ᱦᱟᱸᱥᱫᱟ᱾ ᱥᱟᱶᱛᱟᱞ ᱥᱚᱝᱜᱨᱟᱢᱮᱨ ᱤᱛᱤᱦᱟᱥ ᱫᱚ ᱚᱠᱚᱭᱟᱜ ᱚᱞ ᱠᱟᱱᱟ? ᱛᱮᱞᱟ, ᱫᱷᱤᱨᱮᱱᱫᱨᱚᱱᱟᱛᱷ ᱵᱟᱥᱠᱮᱭᱟᱜ ᱚᱞ ᱯᱩᱛᱷᱤ ᱠᱟᱱᱟ᱾ ᱵᱟᱹᱨᱩ ᱵᱮᱲᱟ ᱠᱟᱹᱦᱱᱤ ᱯᱩᱛᱷᱤ ᱫᱚ ᱚᱠᱚᱭᱟᱜ ᱚᱞ ᱠᱟᱱᱟ? ᱛᱮᱞᱟ, ᱯᱚᱫᱽᱢᱚᱥᱨᱤ ᱵᱷᱚᱜᱚᱵᱚᱛ ᱢᱩᱨᱢᱩ ᱴᱷᱟᱹᱠᱩᱨᱟᱜ ᱚᱞ ᱠᱟᱱᱟ᱾ ᱯᱳᱭᱞᱳ ᱟᱥᱟᱢ ᱯᱚᱱᱚᱛ ᱨᱮᱱᱟᱜ ᱥᱟᱱᱛᱟᱲᱤ ᱯᱟᱛᱷᱟᱢ ᱫᱚ ᱪᱮᱫ? ᱛᱮᱞᱟ, ᱯᱤᱭᱳ᱾ ᱵᱤᱫᱽᱫᱟᱥᱟᱜᱚᱨ ᱵᱤᱥᱥᱚᱵᱤᱫᱽᱫᱟᱞᱚᱭ ᱠᱷᱚᱱ ᱚᱠᱟ ᱥᱟᱱᱛᱟᱲᱤ ᱯᱟᱛᱷᱟᱢ ᱩᱪᱷᱟᱹᱱᱚᱜ ᱛᱟᱦᱮᱸᱫ? ᱛᱮᱞᱟ, ᱥᱟᱶᱛᱟ ᱟᱹᱨᱥᱤ᱾ ᱥᱟᱼᱥᱟᱯᱲᱟᱣᱤᱡ ᱯᱨᱚᱫᱤᱯ ᱦᱮᱢᱵᱨᱚᱢ, ᱫᱤᱡᱽᱯᱚᱫ ᱦᱟᱸᱥᱫᱟ᱾ ᱯᱚᱱᱰᱤᱛ ᱨᱚᱜᱷᱩᱱᱟᱛᱷ ᱢᱩᱨᱢᱩ ᱥᱢᱨᱤᱛᱤ ᱢᱚᱦᱟᱵᱤᱫᱽᱫᱟᱞᱚᱭ ᱠᱷᱚᱱ ᱚᱠᱟ ᱥᱟᱱᱛᱟᱲᱤ ᱯᱟᱛᱷᱟᱢ ᱩᱪᱷᱟᱹᱱᱚᱜ ᱛᱟᱦᱮᱸᱫ? ᱛᱮᱞᱟ, ᱮᱵᱷᱮᱱ ᱟᱦᱞᱟ᱾ 2004 ᱠᱷᱚᱱ 2005 ᱥᱟᱞ ᱢᱩᱫᱽᱨᱮ ᱩᱪᱷᱟᱹᱱᱚᱜ ᱮᱛᱚᱦᱚᱵ ᱞᱮᱱᱟ᱾ ᱥᱟᱼᱥᱟᱯᱲᱟᱣᱤᱡ ᱫᱚ ᱥᱚᱧᱡᱚᱭ ᱥᱚᱨᱮᱱ᱾ ᱚᱠᱟ ᱥᱟᱱᱛᱟᱲᱤ ᱯᱟᱹᱨᱥᱤ ᱠᱚ ᱩᱱᱩᱢ ᱟᱫ ᱟᱠᱟᱱᱟ? ᱛᱮᱞᱟ, ᱪᱚᱲᱮ, ᱯᱟᱹᱣᱨᱤᱭᱟᱹ, ᱜᱮᱸᱰᱣᱟᱨ, ᱱᱤᱭᱟᱹ ᱯᱮᱭᱟ ᱩᱱᱩᱢ ᱟᱫ ᱟᱠᱟᱱᱟ᱾ ᱵᱷᱩᱥᱚᱱ ᱦᱮᱢᱵᱨᱚᱢᱟᱜ ᱥᱟᱯᱲᱟᱣ ᱯᱟᱛᱷᱟᱢ ᱫᱚ ᱪᱮᱫ? ᱛᱮᱞᱟ, ᱞᱩᱜᱩ ᱞᱩᱢᱟᱹᱝ᱾ ᱚᱱᱚᱞᱤᱭᱟᱹ ᱠᱟᱥᱤᱱᱟᱛᱷ ᱦᱟᱸᱥᱫᱟ ᱦᱟᱜ ᱜᱟᱭᱟᱱ ᱯᱩᱛᱷᱤ ᱠᱚᱫᱚ ᱪᱮᱫ ᱠᱚ? ᱛᱮᱞᱟ, ᱢᱚᱬᱮ ᱪᱷᱟᱹᱰᱣᱤ, ᱰᱟᱺᱜᱩᱣᱟᱹ ᱜᱚᱱᱚᱝ, ᱥᱩᱞᱩᱠ ᱥᱚᱝᱥᱟᱨ ᱨᱮ ᱥᱩᱣᱟᱹ ᱥᱮᱸᱜᱮᱞ, ᱱᱟᱹᱭ ᱯᱟᱨᱚᱢ ᱱᱟᱹᱭᱦᱟᱹᱨ, ᱥᱮᱫᱟᱭ ᱦᱟᱱᱦᱟᱨᱤᱧᱮ ᱛᱮᱭᱟᱝ ᱟᱹᱫᱤᱧ ᱮᱢᱟᱱᱟᱜ ᱠᱚ᱾ ᱴᱷᱟᱠᱩᱨ ᱯᱨᱚᱥᱟᱫᱽ ᱢᱩᱨᱢᱩ ᱫᱚ ᱛᱤᱥ ᱮᱥᱣᱟ ᱠᱷᱚᱱ ᱥᱤᱨᱯᱟᱹᱭ ᱧᱟᱢ ᱞᱮᱫᱟ? ᱛᱮᱞᱟ, 1992 ᱥᱟᱞ ᱨᱮ᱾ ᱵᱷᱟᱜᱚᱵᱚᱛ ᱢᱩᱨᱢᱩ ᱛᱤᱥ ᱯᱚᱫᱽᱢᱚᱥᱨᱤ ᱥᱤᱨᱯᱟᱹᱭ ᱧᱟᱢ ᱞᱮᱫᱟ? ᱛᱮᱞᱟ, 1985 ᱥᱟᱞ ᱨᱮ᱾ ᱵᱤᱫᱽᱫᱟᱥᱟᱜᱚᱨ ᱥᱤᱨᱯᱟᱹ ᱫᱚ ᱚᱠᱚᱭ ᱥᱟᱱᱛᱟᱲᱤ ᱯᱟᱹᱨᱥᱤ ᱨᱮᱱ ᱚᱱᱚᱞᱤᱭᱟᱹᱭ ᱦᱟᱢᱮᱴ ᱞᱮᱫᱟ? ᱛᱮᱞᱟ, ᱰᱚᱢᱚᱱ ᱥᱟᱦᱩ ᱥᱚᱢᱤᱨᱮ ᱦᱟᱢᱮᱴ ᱞᱮᱫᱟ᱾ ᱜᱟᱛᱮ ᱫᱚᱞ ᱯᱩᱛᱷᱤ ᱫᱚ ᱚᱠᱚᱭᱟᱜ ᱚᱞ ᱠᱟᱱᱟ? ᱛᱮᱞᱟ, ᱡᱳᱥᱮᱯᱷ ᱦᱟᱸᱥᱫᱟ ᱦᱟᱜ ᱥᱮᱨᱮᱧ ᱯᱩᱛᱷᱤ ᱠᱟᱱᱟ, 1933 ᱥᱟᱞ ᱨᱮ ᱪᱷᱟᱯᱟ ᱟᱠᱟᱱᱟ᱾ ᱠᱩᱲᱩᱠ ᱯᱟᱹᱨᱥᱤ ᱛᱮᱫᱚ ᱚᱠᱚᱭ ᱠᱚ ᱨᱚᱲᱟ? ᱛᱮᱞᱟ, ᱨᱟᱡᱽᱵᱚᱝᱥᱤᱭᱚ ᱜᱟᱛᱟᱠ ᱨᱮᱱ ᱢᱟᱹᱱᱢᱤ ᱠᱚ ᱨᱚᱲᱟ᱾ ᱤᱱᱟᱹ ᱛᱟᱭᱚᱢ, ᱮ ᱵᱟᱹᱵᱩ, ᱚᱞᱚᱜ ᱯᱟᱲᱦᱟᱣ ᱟᱹᱨᱩᱵ ᱡᱚᱢ ᱛᱮ ᱞᱟᱡ ᱫᱚ ᱵᱟᱝ ᱵᱤᱜᱼᱟ᱾ ᱱᱚᱣᱟ ᱠᱟᱛᱷᱟ ᱫᱚ ᱚᱠᱚᱭᱮ ᱢᱮᱱ ᱟᱠᱟᱫᱟ, ᱚᱠᱟᱨᱮ? ᱱᱚᱣᱟ ᱠᱟᱛᱷᱟ ᱫᱚ ᱚᱱᱚᱞᱤᱭᱟᱹ ᱰᱚᱢᱟᱱ ᱦᱟᱸᱥᱫᱟ ᱦᱟᱜ ᱚᱞ ᱟᱹᱛᱩ ᱚᱲᱟᱜ ᱜᱟᱢᱟᱢ ᱯᱩᱛᱷᱤ ᱨᱮ ᱫᱷᱟᱨᱢᱩ ᱦᱟᱲᱟᱢ ᱟᱡ ᱨᱮᱱ ᱜᱤᱫᱽᱨᱟᱹ ᱨᱮᱱᱴᱟᱭ ᱢᱮᱱ ᱟᱠᱟᱫᱮᱭᱟ᱾ ᱢᱚᱱᱤᱠᱟ ᱥᱚᱨᱮᱱ ᱚᱠᱟ ᱠᱷᱮᱞ ᱥᱟᱞᱟᱜ ᱡᱚᱯᱲᱟᱣ ᱢᱮᱱᱟᱭᱟ? ᱛᱮᱞᱟ, ᱥᱟᱨ ᱛᱩᱧ ᱥᱟᱞᱟᱜ᱾ ᱵᱷᱤᱰᱤᱭᱳ ᱫᱚ ᱱᱚᱰᱮ ᱜᱮ ᱢᱩᱪᱟᱹᱫ ᱮᱱᱟ᱾ ᱵᱷᱤᱰᱤᱭᱳ ᱢᱩᱪᱟᱹᱫ ᱦᱟᱹᱵᱤᱡ ᱧᱮᱞ ᱞᱟᱹᱜᱤᱫ ᱥᱟᱱᱟᱢ ᱠᱚᱜᱮ ᱥᱟᱭ ᱥᱟᱭ ᱥᱟᱨᱦᱟᱣ᱾ ᱟᱥᱚᱜ ᱟᱹᱧ ᱱᱚᱣᱟ ᱵᱷᱤᱰᱤᱭᱳ ᱛᱟᱞᱟᱛᱮ ᱟᱯᱮᱭᱟᱜ ᱠᱤᱪᱷᱩ ᱦᱮᱞᱯ ᱦᱩᱭᱩᱜᱼᱟ᱾ ᱱᱮᱠᱥᱴ ᱰᱮ ᱟᱨᱦᱚᱸ ᱢᱤᱫᱴᱟᱝ ᱱᱟᱣᱟ ᱵᱷᱤᱰᱤᱭᱳ ᱛᱮᱧ ᱥᱮᱴᱮᱨᱚᱜᱼᱟ᱾ ᱛᱮᱦᱮᱧ ᱫᱚ ᱱᱚᱰᱮ ᱜᱮᱧ ᱢᱩᱪᱟᱹᱫᱮᱜᱼᱟ᱾